ᱡᱷᱟᱲᱠᱷᱚᱸᱰ ᱯᱚᱱᱚᱛ ᱨᱮ ᱦᱳᱢᱜᱟᱨᱰ ᱵᱟᱦᱟᱞᱤ ᱨᱮ ᱟᱹᱰᱤ ᱢᱟᱨᱟᱝ ᱫᱷᱟᱸᱫᱽᱞᱤ ᱦᱩᱭ ᱟᱠᱟᱱᱟ᱾ ᱡᱷᱟᱲᱠᱷᱚᱸᱰ ᱯᱚᱱᱚᱛ ᱨᱮ ᱱᱚᱠᱨᱤ ᱵᱟᱦᱟᱞᱤ ᱞᱟᱹᱜᱤᱫ ᱛᱮ ᱟᱹᱰᱤ ᱢᱟᱨᱟᱝ ᱫᱷᱟᱸᱫᱽᱞᱤ ᱦᱩᱭ ᱟᱠᱟᱱᱟ᱾ ᱱᱚᱣᱟ ᱡᱷᱟᱲᱠᱷᱚᱸᱰ ᱯᱚᱱᱚᱛ ᱨᱮ ᱢᱤᱫᱴᱮᱱ ᱮᱰᱨᱮᱥ ᱠᱷᱚᱱᱟᱜ ᱜᱮ, ᱢᱟᱱᱮ ᱵᱚᱱ ᱞᱟᱹᱭ ᱠᱮᱭᱟ ᱡᱮ ᱢᱤᱫᱴᱮᱱ ᱚᱲᱟᱜ ᱠᱷᱚᱱᱟᱜ ᱜᱮ 73ᱴᱤ ᱦᱚᱲ ᱠᱚ ᱟᱵᱮᱫᱚᱱ ᱞᱮᱜᱼᱟ, ᱮᱯᱞᱤᱠᱮᱥᱚᱱ ᱠᱚ ᱡᱚᱢᱟ ᱞᱮᱜᱼᱟ ᱦᱳᱢᱜᱟᱨᱰ ᱱᱚᱠᱨᱤ ᱞᱟᱹᱜᱤᱫ ᱛᱮ᱾ 73ᱴᱤ ᱦᱚᱲ, ᱚᱱᱟᱨᱮ 24 ᱜᱚᱴᱟᱝ ᱴᱤ ᱦᱚᱲᱟᱜ ᱪᱟᱹᱠᱨᱤ ᱨᱮ ᱵᱟᱪᱷᱟᱣ ᱦᱩᱭ ᱟᱠᱟᱱᱟ᱾ ᱛᱚ ᱟᱹᱰᱤ ᱞᱟᱡᱟᱯᱟᱲᱟ ᱨᱮᱱᱟᱜ ᱠᱟᱛᱷᱟ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱱᱚᱣᱟ ᱡᱷᱟᱲᱠᱷᱚᱸᱰ ᱯᱚᱱᱚᱛ ᱨᱮ ᱡᱮ ᱢᱤᱫᱴᱮᱱ ᱚᱲᱟᱜ ᱠᱷᱚᱱ ᱜᱮ 73ᱴᱤ ᱦᱚᱲ ᱫᱚ ᱚᱠᱟ ᱞᱮᱠᱟ ᱠᱟᱛᱮ ᱚᱸᱰᱮ ᱠᱚ ᱮᱯᱞᱤᱠᱮᱥᱚᱱ ᱠᱚ ᱮᱢ ᱠᱮᱜᱼᱟ, ᱚᱱᱟ ᱦᱚᱸ ᱵᱟᱦᱨᱮ ᱨᱮᱱ ᱦᱚᱲ ᱠᱚ ᱮᱢ ᱟᱠᱟᱜᱼᱟ, ᱡᱟᱦᱟᱸ ᱭᱩᱯᱤ ᱵᱤᱦᱟᱨ ᱨᱮᱱ ᱦᱚᱲ ᱠᱚ ᱮᱢ ᱟᱠᱟᱜᱼᱟ ᱢᱤᱫᱴᱮᱱ ᱮᱰᱨᱮᱥ ᱠᱷᱚᱡ ᱜᱮ᱾ ᱛᱚ ᱱᱚᱣᱟ ᱨᱮ ᱪᱤᱠᱟᱹᱛᱮ ᱡᱟᱸᱪ ᱵᱟᱝ ᱦᱩᱭ ᱞᱮᱱᱟ ᱮᱛᱚᱦᱚᱵ ᱨᱮ ᱡᱚᱠᱷᱚᱱ ᱯᱷᱚᱨᱢ ᱠᱚ ᱯᱮᱨᱮᱡ ᱠᱮᱜᱼᱟ? ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱱᱚᱰᱮ ᱡᱷᱟᱲᱠᱷᱚᱸᱰ ᱯᱚᱱᱚᱛ ᱨᱮᱱ ᱦᱚᱲ ᱪᱟᱹᱠᱨᱤ ᱧᱟᱢ ᱞᱟᱹᱜᱤᱫ ᱱᱚᱣᱟ ᱡᱷᱟᱲᱠᱷᱚᱸᱰ ᱨᱟᱡᱽ ᱵᱮᱱᱟᱣ ᱮᱱᱟ᱾ ᱵᱤᱦᱟᱨ ᱯᱚᱱᱚᱛ ᱨᱮ ᱡᱚᱠᱷᱚᱱ ᱵᱚ ᱛᱟᱦᱮᱸ ᱠᱟᱱᱟ, ᱛᱚ ᱵᱤᱦᱟᱨ ᱥᱮᱫ ᱨᱮᱱ ᱜᱮᱠᱚ ᱡᱟᱦᱟᱱᱟᱜ ᱦᱩᱭᱩᱜ ᱠᱟᱱ ᱛᱟᱠᱚ ᱛᱟᱦᱮᱱᱟ, ᱥᱮ ᱡᱟᱦᱟᱱᱟᱜ ᱠᱚᱨᱮ ᱦᱚᱸ ᱟᱹᱰᱤ ᱟᱸᱴ ᱵᱚᱱ ᱮᱲᱮ ᱦᱚᱪᱚᱜ ᱠᱟᱱ ᱛᱟᱦᱮᱱᱟ ᱡᱷᱟᱲᱠᱷᱚᱸᱰ ᱯᱟᱦᱴᱟ ᱨᱮᱱ᱾ ᱛᱚ ᱚᱱᱟ ᱠᱷᱟᱹᱛᱤᱨ ᱛᱮ ᱡᱷᱟᱲᱠᱷᱚᱸᱰ ᱯᱚᱱᱚᱛ ᱵᱮᱱᱟᱣ ᱮᱱᱟ, ᱡᱮᱢᱚᱱ ᱟᱵᱚ ᱵᱟᱵᱚᱱ ᱮᱲᱮ ᱦᱚᱪᱚᱜ᱾ ᱢᱮᱱᱠᱷᱟᱱ ᱱᱤᱛᱚᱜ ᱡᱷᱟᱲᱠᱷᱚᱸᱰ ᱯᱚᱱᱚᱛ ᱵᱮᱱᱟᱣ ᱠᱟᱛᱮ ᱦᱚᱸ ᱵᱟᱦᱨᱮ ᱨᱮᱱ ᱦᱚᱲ ᱜᱮᱠᱚ ᱵᱟᱦᱟᱞᱚᱜ ᱠᱟᱱᱟ᱾ ᱱᱚᱣᱟ ᱢᱤᱫᱴᱮᱱ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱨ ᱱᱤᱭᱟᱹ ᱥᱚᱢᱚᱭ ᱢᱟ ᱟᱵᱚᱨᱮᱱ ᱦᱮᱢᱚᱱᱛ ᱥᱚᱨᱮᱱ ᱥᱚᱨᱠᱟᱨ ᱦᱚᱸ ᱱᱤᱛ ᱢᱮᱱᱟᱭᱟ, ᱢᱮᱱᱠᱷᱟᱱ ᱱᱩᱭ ᱦᱮᱢᱚᱱᱛ ᱥᱚᱨᱮᱱ ᱥᱚᱨᱠᱟᱨ ᱦᱚᱸ ᱱᱚᱣᱟ ᱠᱚ ᱵᱟᱭ ᱠᱚᱱᱴᱨᱳᱞ ᱫᱟᱲᱮᱭᱟᱜ ᱠᱟᱱ ᱞᱮᱠᱟ ᱵᱩᱡᱷᱟᱹᱜ ᱠᱟᱱᱟ᱾ ᱪᱮᱫᱟᱜ ᱥᱮ ᱢᱤᱫᱴᱮᱱ ᱜᱷᱟᱨᱚᱸᱡᱽ ᱠᱷᱚᱱ 73ᱴᱤ ᱦᱚᱲ ᱪᱤᱠᱟᱛᱮ ᱠᱚ ᱮᱯᱞᱟᱭ ᱫᱟᱲᱮᱭᱟᱜᱼᱟ? ᱪᱮᱫ ᱢᱤᱫᱴᱮᱱ ᱜᱷᱟᱨᱚᱸᱡᱽ ᱨᱮ ᱡᱮ ᱩᱱᱟᱹᱜ ᱦᱚᱲ ᱢᱮᱱᱟᱜ ᱠᱚᱣᱟ? ᱡᱩᱫᱤ 73ᱴᱤ ᱦᱚᱲ ᱡᱩᱫᱤ ᱠᱚ ᱮᱯᱞᱟᱭ ᱟᱠᱟᱫᱼᱟ, ᱮᱯᱞᱤᱠᱮᱥᱚᱱ ᱠᱚ ᱮᱢ ᱟᱠᱟᱫᱼᱟ, ᱛᱟᱦᱚᱞᱮ ᱚᱱᱟ ᱚᱲᱟᱜ ᱨᱮᱫᱚ ᱪᱮᱫ 150, 200, 300ᱴᱤ ᱦᱚᱲ ᱢᱮᱱᱟᱜ ᱠᱚᱣᱟ ᱥᱮ ᱪᱮᱫ? ᱡᱮ ᱢᱤᱫᱴᱮᱱ ᱮᱰᱨᱮᱥ ᱠᱷᱚᱱ, ᱢᱤᱫᱴᱮᱱ ᱚᱲᱟᱜ ᱠᱷᱚᱱ ᱡᱮ 73ᱴᱤ ᱦᱚᱲ ᱠᱚ ᱮᱯᱞᱟᱭ ᱠᱮᱜᱼᱟ᱾ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱢᱟᱨᱟᱝ ᱫᱷᱟᱸᱫᱽᱞᱤ ᱱᱚᱰᱮ ᱫᱚ ᱦᱩᱭ ᱠᱟᱱᱟ, ᱟᱹᱰᱤ ᱢᱟᱨᱟᱝ ᱜᱷᱚᱴᱟᱞᱟ ᱦᱩᱭ ᱠᱟᱱᱟ᱾ ᱛᱚ ᱚᱱᱟ ᱵᱟᱵᱚᱫ ᱛᱮᱜᱮ ᱱᱚᱣᱟ ᱵᱷᱤᱰᱤᱭᱳ ᱨᱮᱵᱚᱱ ᱵᱟᱰᱟᱭᱟ᱾ ᱛᱚ ᱱᱚᱣᱟ ᱵᱷᱤᱰᱤᱭᱳ ᱨᱮ ᱯᱩᱨᱟᱹ ᱛᱟᱦᱮᱱ ᱛᱟᱵᱚᱱ ᱯᱮ, ᱯᱩᱨᱟᱹ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱛᱚᱵᱮ ᱯᱮ ᱵᱩᱡᱷᱟᱹᱣ ᱧᱟᱢ ᱫᱟᱲᱮᱭᱟᱜ ᱛᱟᱵᱚᱱᱟ ᱪᱮᱫ ᱠᱟᱛᱷᱟ ᱠᱟᱱᱟ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱵᱟᱰᱟᱭ ᱜᱮᱵᱚᱱ ᱡᱷᱟᱲᱠᱷᱚᱸᱰ ᱯᱚᱱᱚᱛ ᱡᱟᱦᱟᱸ ᱵᱮᱱᱟᱣ ᱠᱟᱱᱟ, ᱱᱚᱣᱟ ᱫᱚ ᱟᱹᱫᱤᱵᱟᱹᱥᱤ ᱞᱟᱹᱜᱤᱫ ᱵᱮᱱᱟᱣ ᱠᱟᱱᱟ᱾ ᱟᱨ ᱟᱹᱫᱤᱵᱟᱹᱥᱤ ᱥᱟᱶᱛᱮ ᱡᱟᱦᱟᱸᱭ ᱱᱚᱰᱮᱱ ᱠᱚ ᱢᱩᱞᱣᱟᱥᱤ ᱡᱟᱦᱟᱸᱭ ᱠᱚ ᱛᱟᱦᱮᱱ ᱠᱟᱱᱟ ᱥᱮᱫᱟᱭ ᱠᱷᱚᱱ, ᱩᱱᱠᱩ ᱠᱚ ᱞᱟᱹᱜᱤᱫ ᱵᱮᱱᱟᱣ ᱠᱟᱱᱟ᱾ ᱟᱨ ᱩᱱᱠᱩ ᱠᱚ ᱪᱟᱹᱠᱨᱤ ᱠᱚ ᱧᱟᱢ ᱢᱟ, ᱱᱚᱣᱟ ᱞᱟᱹᱜᱤᱫ ᱵᱮᱱᱟᱣ ᱠᱟᱱᱟ᱾ ᱟᱨ ᱥᱟᱶᱛᱮ ᱟᱨᱦᱚᱸ ᱮᱴᱟᱜᱟᱜ ᱦᱚᱠ ᱟᱹᱭᱫᱟᱹᱨ ᱱᱚᱰᱮᱱ ᱠᱚ ᱦᱚᱲ ᱠᱚ ᱧᱟᱢ ᱢᱟ, ᱚᱱᱟ ᱞᱟᱹᱜᱤᱫ ᱵᱮᱱᱟᱣ ᱠᱟᱱᱟ᱾ ᱢᱮᱱᱠᱷᱟᱱ ᱧᱮᱞᱚᱜᱚᱜ ᱠᱟᱱᱟ ᱡᱮ ᱮᱛᱚᱦᱚᱵ ᱠᱷᱚᱱᱟᱜ ᱜᱮ ᱡᱚᱠᱷᱚᱱ ᱡᱷᱟᱲᱠᱷᱚᱸᱰ ᱵᱮᱱᱟᱣ ᱮᱱᱟ, ᱩᱱ ᱠᱷᱚᱱᱟᱜ ᱜᱮ ᱡᱮ ᱱᱚᱰᱮᱱ ᱠᱚ ᱦᱚᱲ ᱫᱚ ᱵᱟᱦᱟᱞ ᱵᱟᱝ ᱦᱩᱭᱩᱜ ᱠᱟᱱ ᱛᱟᱠᱚᱣᱟ, ᱵᱟᱝ ᱫᱚ ᱪᱟᱹᱠᱨᱤ ᱨᱮ ᱵᱟᱦᱟᱞ ᱦᱩᱭᱩᱜ ᱠᱟᱱ ᱛᱟᱠᱚᱣᱟ, ᱵᱟᱝ ᱫᱚ ᱟᱨᱦᱚᱸ ᱮᱴᱟᱜ ᱠᱚᱨᱮᱱᱟᱜ ᱯᱷᱟᱭᱫᱟ ᱠᱚ ᱧᱟᱢ ᱮᱫᱟ᱾ ᱪᱮᱫ ᱠᱷᱟᱡ ᱪᱮᱫ ᱜᱮ ᱱᱚᱰᱮᱱ ᱠᱚ ᱦᱚᱲ ᱫᱚ ᱵᱟᱠᱚ ᱧᱟᱢ ᱮᱫᱟ᱾ ᱱᱚᱣᱟ ᱡᱷᱟᱲᱠᱷᱚᱸᱰ ᱵᱮᱱᱟᱣ ᱠᱟᱛᱮ ᱦᱚᱸ ᱱᱚᱣᱟ ᱡᱷᱟᱲᱠᱷᱚᱸᱰ ᱫᱚ ᱮᱴᱟᱜ ᱦᱚᱲᱟᱜ ᱠᱚᱱᱴᱨᱳᱞ ᱨᱮᱜᱮ ᱢᱮᱱᱟᱜᱼᱟ, ᱵᱟᱦᱨᱤᱭᱟ ᱦᱚᱲᱟᱜ ᱠᱚᱱᱴᱨᱳᱞ ᱨᱮᱜᱮ ᱢᱮᱱᱟᱜᱼᱟ ᱱᱤᱛ ᱦᱚᱸ᱾ ᱟᱨ ᱱᱚᱣᱟ ᱥᱟᱹᱵᱤᱛᱚᱜ ᱠᱟᱱᱟ ᱱᱤᱛᱚᱜ᱾ ᱛᱚᱵᱮ ᱱᱤᱛᱚᱜ ᱡᱟᱦᱟᱸ ᱵᱚᱱ ᱜᱟᱞᱢᱟᱨᱟᱣᱟ, ᱚᱱᱟ ᱫᱚ ᱱᱚᱝᱠᱟ ᱠᱟᱱᱟ, ᱱᱚᱣᱟ ᱫᱚ ᱦᱟᱸᱜ ᱫᱮᱱᱤᱠ ᱡᱟᱜᱽᱨᱚᱱ ᱯᱮᱯᱟᱨ ᱨᱮ ᱪᱷᱟᱯᱟ ᱞᱮᱱᱟ, ᱟᱨ ᱚᱱᱟᱜᱮ ᱤᱧ ᱯᱟᱲᱦᱟᱣ ᱠᱟᱛᱮᱧ ᱟᱸᱡᱚᱢ ᱯᱮ ᱠᱟᱱᱟ᱾ ᱱᱚᱣᱟ ᱫᱚ ᱦᱤᱱᱫᱤ ᱛᱮ ᱢᱮᱱᱟᱜᱼᱟ, ᱛᱚ ᱚᱱᱟᱜᱮ ᱯᱟᱲᱦᱟᱣ ᱠᱟᱛᱮᱧ ᱟᱸᱡᱚᱢ ᱯᱮ ᱠᱟᱱᱟ᱾ ᱛᱚ ᱟᱯᱮ ᱦᱤᱱᱫᱤ ᱡᱟᱹᱱᱤᱡ ᱥᱟᱱᱟᱢ ᱞᱮᱠᱟ ᱜᱮᱯᱮ ᱵᱩᱡᱷᱟᱹᱣ ᱛᱟᱵᱚᱱ ᱜᱮᱭᱟ, ᱛᱚ ᱟᱯᱮ ᱱᱚᱣᱟ ᱟᱸᱡᱚᱢ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱱᱚᱰᱮ ᱠᱚ ᱚᱞ ᱠᱟᱫᱟ, ᱟᱫᱤᱛᱯᱩᱨ ᱪᱟᱱᱰᱤᱞ ᱯᱚᱴᱠᱟ ᱯᱟᱴᱟᱢᱫᱟ ᱡᱟᱜᱽᱨᱚᱱ, ᱢᱟᱱᱮ ᱚᱸᱰᱮᱱᱟᱜ ᱠᱷᱚᱵᱚᱨ ᱠᱟᱱᱟ, ᱞᱳᱠᱟᱞ ᱠᱷᱚᱵᱚᱨ ᱠᱟᱱᱟ᱾ तो होमगार्ड बहाली में घोटाला, एक घर से 24 अभ्यर्थियों का चयन। ᱢᱤᱫᱴᱮᱱ ᱚᱲᱟᱜ ᱠᱷᱚᱱ ᱜᱮ 24 ᱴᱤ ᱠᱚ ᱵᱟᱪᱷᱟᱣ ᱟᱠᱟᱫ ᱠᱚᱣᱟ᱾ एक ही पते से 73 आवेदन, फर्जी प्रमाण पत्र पर बाहरी लोगों ने पाई नौकरी। ᱢᱟᱱᱮ ᱯᱷᱟᱨᱡᱤ ᱯᱨᱚᱢᱟᱱ ᱯᱚᱛᱨᱚ ᱠᱚ ᱵᱮᱱᱟᱣ ᱠᱮᱫᱟ, ᱰᱩᱯᱞᱤᱠᱮᱴ ᱯᱨᱚᱢᱟᱱ ᱯᱚᱛᱨᱚ ᱠᱚ ᱵᱮᱱᱟᱣ ᱠᱮᱫᱟ, ᱟᱨ ᱚᱱᱠᱟ ᱠᱟᱛᱮ ᱢᱤᱫᱴᱮᱱ ᱚᱲᱟᱜ ᱠᱷᱚᱱ ᱜᱮ ᱩᱱᱟᱹᱜ ᱱᱚᱠᱨᱤ ᱠᱚ ᱧᱟᱢ ᱠᱮᱜᱼᱟ᱾ ᱛᱚ ᱱᱚᱰᱮ ᱯᱟᱲᱦᱟᱣ ᱠᱟᱛᱮᱧ ᱟᱸᱡᱚᱢ ᱯᱮ ᱠᱟᱱᱟ᱾ सरायकेला खरसावां जिले में होमगार्ड बहाली में भारी धांधली उजागर हुई है। एक ही पते से 73 लोगों के आवेदन और 24 के चयन ने पूरी प्रक्रिया की पोल खोल दी है। झारखंड होमगार्ड वेलफेयर एसोसिएशन ने अधिकारियों की मिलीभगत से बाहरी लोगों द्वारा फर्जी आवासीय प्रमाण पत्र के जरिए नौकरी हथियाने के गंभीर आरोप लगाया है। एसोसिएशन के प्रदेश महासचिव राजीव तिवारी ने पुख्ता दस्तावेजों के साथ बताया कि जिला प्रशासन की नाक के नीचे यह बड़ा खेल हुआ है। गम्हरिया और आदित्यपुर के शहरी इलाकों में सबसे ज्यादा धांधली हुई है। ᱚᱱᱟ ᱠᱷᱚᱱ ᱞᱟᱦᱟ ᱥᱮᱫ ᱱᱚᱰᱮ ᱠᱚ ᱚᱞᱮᱜᱼᱟ ᱡᱮ हैरान करने वाले की बात है कि एक ही मकान के पते पर 73 लोगों ने दावेदारी की, जिसमें 24 को चुन लिया गया। 73 ᱴᱤ ᱦᱚᱲ ᱢᱤᱫᱴᱮᱱ ᱚᱲᱟᱜ ᱨᱮᱱᱟᱜ ᱮᱰᱨᱮᱥ ᱨᱮᱜᱮ ᱠᱚ ᱯᱮᱨᱮᱡ ᱠᱮᱫᱟ ᱟᱨ ᱚᱱᱟᱨᱮ 24 ᱴᱤ ᱠᱚ ᱵᱟᱪᱷᱟᱣ ᱟᱠᱟᱫ ᱠᱚᱣᱟ᱾ ᱚᱱᱠᱟᱜᱮ इसी तरह एक दूसरे पते से 11 में से आठ और तीसरी पते पर चार में से चारों आवेदक बहाल हो गए। ᱢᱟᱱᱮ ᱟᱨᱦᱚᱸ ᱮᱴᱟᱜ ᱮᱰᱨᱮᱥ ᱨᱮᱦᱚᱸ ᱟᱨᱦᱚᱸ ᱚᱱᱠᱟ ᱜᱮᱠᱚ, ᱡᱟᱦᱟᱸ ᱴᱷᱮᱡ ᱫᱚ ᱟᱴ ᱴᱤ ᱠᱚ ᱯᱮᱨᱮᱡ ᱟᱠᱟᱫᱟ, ᱛᱚ ᱯᱟᱸᱪ ᱴᱤ ᱠᱚ ᱵᱟᱦᱟᱞᱮ ᱠᱟᱱᱟ, ᱛᱚ ᱡᱟᱦᱟᱸ ᱴᱷᱮᱱ ᱫᱚ ᱪᱟᱨᱴᱤ ᱠᱚ ᱵᱟᱦᱟᱞ ᱯᱮᱨᱮᱡ ᱟᱠᱟᱫᱟ, ᱛᱚ ᱪᱟᱨᱴᱤ ᱜᱮᱠᱚ ᱵᱟᱦᱟᱞ ᱟᱠᱟᱱᱟ, ᱢᱤᱫᱴᱮᱱ ᱮᱰᱨᱮᱥ ᱠᱷᱚᱱ ᱜᱮ ᱩᱱᱟᱹᱜ ᱠᱚ ᱯᱮᱨᱮᱡ ᱟᱠᱟᱫᱟ᱾ राजीव तिवारी ने स्पष्ट कहा कि गम्हरिया प्रखंड कार्यालय की सांठगांठ के बिना इतनी बड़ी तादाद में फर्जी आवासीय प्रमाण पत्र जारी होना असंभव है। ᱢᱮᱱᱮᱫᱼᱟ ᱡᱮ ᱯᱨᱚᱠᱷᱚᱸᱰ ᱠᱟᱨᱭᱟᱞᱚᱭ ᱨᱮᱱ ᱥᱟᱱᱟᱢ ᱦᱚᱲ ᱡᱩᱫᱤ ᱚᱸᱰᱮ ᱢᱮᱥᱟ ᱵᱟᱠᱚ ᱛᱟᱦᱮᱱᱟ ᱚᱱᱟ ᱫᱷᱟᱸᱫᱽᱞᱤ ᱨᱮ, ᱛᱚ ᱩᱱᱟᱹᱜ ᱡᱟᱹᱥᱛᱤ ᱵᱟᱦᱨᱤ ᱦᱚᱲᱟᱜ ᱯᱷᱟᱨᱡᱤ ᱯᱨᱚᱢᱟᱱ ᱯᱚᱛᱨ, ᱰᱩᱯᱞᱤᱠᱮᱴ ᱯᱨᱚᱢᱟᱱ ᱯᱚᱛᱨ ᱫᱚ ᱵᱟᱝ ᱵᱮᱱᱟᱣ ᱫᱟᱲᱮᱭᱟᱜᱼᱟ, ᱱᱚᱣᱟ ᱠᱟᱛᱷᱟᱭ ᱢᱮᱱ ᱠᱟᱫᱟ᱾ अगर इस मामले में निष्पक्ष जांच हो तो कई बड़े अधिकारी नप सकते हैं। बाहरी लोगों की इस तरह नौकरी पाने से स्थानीय युवाओं के अधिकारों को सीधे तौर पर कुचला जा रहा है। इस बड़े फर्जीवाड़े को लेकर एसोसिएशन ने उपायुक्त, डीसी से लिखित शिकायत की है। उनकी मांग है कि चयनित अभ्यर्थियों के दस्तावेजों का घर घर जाकर बारीकी से सत्यापन किया जाए, साथ ही दागी अभ्यर्थियों और इसमें शामिल अधिकारियों पर तत्काल एफआईआर दर्ज कर उन्हें गिरफ्तार किया जाए। प्रकाश पूर्ति, चरण चातर, रेशमा तियु, सुखराम महतो ने भी एक सुर में दागी अधिकारियों और दोषियों पर सख्त कार्रवाई की मांग की है। ᱛᱚ ᱱᱚᱜᱼᱚ ᱱᱚᱝᱠᱟ ᱡᱮ ᱢᱤᱫᱴᱮᱱ ᱮᱰᱨᱮᱥ ᱠᱷᱚᱱ ᱜᱮ ᱟᱹᱰᱤ ᱜᱟᱱ ᱠᱚ ᱯᱮᱨᱮᱡ ᱟᱠᱟᱫᱟ ᱟᱨ ᱚᱱᱟᱨᱮ ᱪᱟᱹᱠᱨᱤ ᱦᱚᱸ ᱟᱹᱰᱤ ᱜᱟᱱ ᱠᱚ ᱧᱟᱢᱮᱜᱼᱟ᱾ ᱡᱟᱦᱟᱸ ᱴᱷᱮᱡ ᱫᱚ ᱥᱟᱱᱟᱢ ᱞᱮᱠᱟ ᱠᱚ ᱧᱟᱢᱮᱜᱼᱟ, ᱡᱩᱫᱤ ᱠᱚᱢ ᱧᱚᱜ ᱠᱚ ᱯᱮᱨᱮᱡ ᱠᱟᱜ ᱠᱷᱟᱱ, ᱟᱨ ᱚᱸᱰᱮ ᱢᱤᱫᱴᱮᱱ ᱚᱲᱟᱜ ᱨᱮᱫᱚ 73ᱴᱤ, ᱢᱟᱱᱮ ᱟᱹᱰᱤ ᱦᱟᱦᱟᱲᱟ ᱨᱮᱱᱟᱜ ᱠᱟᱛᱷᱟ, ᱪᱤᱠᱟᱹ ᱠᱟᱛᱮ ᱠᱚ ᱯᱮᱨᱮᱡ ᱠᱮᱫᱟ? ᱟᱨ ᱵᱟᱦᱨᱮ ᱨᱮᱱ ᱠᱟᱱᱟ ᱠᱚ ᱥᱟᱱᱟᱢ, ᱪᱤᱠᱟᱹ ᱠᱟᱛᱮ ᱚᱸᱰᱮ ᱯᱷᱟᱨᱡᱤ ᱯᱨᱚᱢᱟᱱ ᱯᱚᱛᱨᱚ ᱠᱚ ᱵᱮᱱᱟᱣ ᱠᱮᱫᱟ, ᱰᱩᱯᱞᱤᱠᱮᱴ ᱥᱛᱷᱟᱱᱤᱭ ᱱᱤᱣᱟᱥᱤ ᱯᱨᱚᱢᱟᱱ ᱯᱚᱛᱨᱚ ᱪᱤᱠᱟᱹ ᱛᱮᱠᱚ ᱵᱮᱱᱟᱣ ᱠᱮᱫᱟ? ᱪᱮᱫᱟᱜ ᱥᱮ ᱦᱳᱢ ᱜᱟᱨᱰ ᱠᱚᱨᱮ ᱢᱟ ᱦᱟᱸᱜ ᱡᱟᱦᱟᱸ ᱡᱤᱞᱟ ᱞᱮᱵᱮᱞ ᱨᱮᱱᱟᱜ ᱡᱟᱦᱟᱸ ᱱᱚᱠᱨᱤ ᱨᱮᱢᱟ ᱦᱟᱸᱜ ᱱᱚᱰᱮᱱ ᱠᱚ ᱦᱚᱲ ᱜᱮᱠᱚ ᱮᱞᱟᱣ ᱠᱚᱣᱟ, ᱢᱮᱱᱠᱷᱟᱱ ᱪᱤᱠᱟᱹᱛᱮ ᱩᱱᱠᱩ ᱵᱟᱦᱨᱮ ᱨᱮᱱ ᱦᱚᱲ ᱱᱚᱰᱮᱱᱟᱜ ᱥᱟᱨᱴᱤᱯᱷᱤᱠᱮᱴ ᱵᱮᱱᱟᱣ ᱠᱟᱛᱮ ᱪᱟᱹᱠᱨᱤ ᱠᱚ ᱦᱟᱛᱟᱣ ᱫᱟᱲᱮᱭᱟᱜᱼᱟ? ᱛᱚ ᱟᱹᱰᱤ ᱢᱟᱨᱟᱝ ᱱᱚᱣᱟ ᱫᱩᱠ ᱨᱮᱱᱟᱜ ᱠᱟᱛᱷᱟ ᱠᱟᱱᱟ, ᱟᱹᱰᱤ ᱢᱟᱨᱟᱝ ᱱᱚᱣᱟ ᱢᱟᱨᱟᱝ ᱜᱷᱚᱴᱟᱞᱟ ᱦᱩᱭ ᱠᱟᱱᱟ, ᱱᱚᱝᱠᱟᱱᱟᱜ ᱠᱟᱛᱷᱟ ᱠᱟᱱᱟ᱾ ᱛᱚ ᱚᱱᱟ ᱤᱭᱟᱹᱛᱮ ᱡᱮ ᱱᱚᱣᱟ ᱨᱮᱱᱟᱜ ᱡᱟᱸᱪ ᱮᱠᱫᱚᱢ ᱯᱩᱨᱟᱹᱯᱩᱨᱤ ᱦᱩᱭᱩᱜ ᱪᱟᱹᱭ, ᱡᱟᱦᱟᱸ ᱦᱮᱢᱚᱱᱛ ᱥᱚᱨᱮᱱ ᱢᱩᱠᱷᱭᱚᱢᱚᱱᱛᱨᱤ ᱟᱵᱚᱨᱮᱱ ᱠᱟᱱᱟᱭ, ᱥᱟᱶᱛᱮ ᱡᱟᱦᱟᱸ ᱛᱤᱱᱟᱹᱜ ᱜᱮ ᱢᱚᱱᱛᱨᱤ ᱠᱚ ᱢᱮᱱᱟᱜ ᱠᱚ ᱛᱟᱵᱚᱱᱟ, ᱟᱨ ᱚᱱᱟ ᱥᱟᱶᱛᱮ ᱡᱟᱦᱟᱸ ᱛᱤᱱᱟᱹᱜ ᱥᱟᱱᱛᱟᱞ ᱵᱤᱫᱷᱟᱭᱚᱠ ᱢᱮᱱᱟᱜ ᱠᱚ ᱛᱟᱵᱚᱱᱟ, ᱥᱮ ᱟᱨᱦᱚᱸ ᱮᱴᱟᱜ ᱡᱟᱹᱛᱤ ᱵᱤᱫᱷᱟᱭᱚᱠ ᱦᱚᱸ ᱢᱮᱱᱟᱜ ᱠᱚ ᱛᱟᱵᱚᱱᱟ, ᱡᱚᱛᱚ ᱠᱚᱜᱮ ᱡᱷᱟᱲᱠᱷᱚᱸᱰ ᱨᱮ ᱡᱟᱦᱟᱸᱭ ᱥᱛᱷᱟᱱᱤᱭᱚ ᱱᱤᱣᱟᱥᱤ ᱠᱟᱱᱟ ᱠᱚ, ᱩᱱᱠᱩ ᱱᱚᱣᱟ ᱨᱮ ᱮᱠᱫᱚᱢ ᱫᱷᱮᱭᱟᱱ ᱮᱢ ᱞᱟᱹᱠᱛᱤ ᱠᱟᱱᱟ᱾ ᱪᱮᱫᱟᱜ ᱥᱮ ᱞᱟᱦᱟ ᱛᱮᱢᱟ ᱦᱟᱸᱜ ᱵᱟᱦᱨᱮ ᱨᱮᱱ ᱦᱚᱲ ᱠᱚ ᱵᱚᱞᱚᱜ ᱠᱟᱱ ᱛᱟᱦᱮᱱᱟ, ᱢᱤᱫᱴᱮᱱ ᱢᱤᱫ ᱴᱷᱮᱱ ᱠᱟᱛᱮ ᱠᱚ ᱵᱚᱞᱚᱜ ᱠᱟᱱ ᱛᱟᱦᱮᱱᱟ, ᱩᱱᱠᱩ ᱰᱩᱯᱞᱤᱠᱮᱴ ᱥᱟᱨᱴᱤᱯᱷᱤᱠᱮᱴ ᱵᱮᱱᱟᱣ ᱠᱟᱛᱮ, ᱵᱟᱝᱠᱷᱟᱱ ᱱᱚᱰᱮᱱᱟᱜ ᱡᱟᱦᱟᱸ ᱟᱵᱮᱫᱚᱱ ᱛᱟᱦᱮᱱ ᱠᱟᱱ ᱛᱟᱦᱮᱸᱫ, ᱚᱱᱟ ᱨᱮᱜᱮ ᱱᱚᱝᱠᱟ ᱠᱚ ᱚᱞ ᱠᱟᱜ ᱠᱟᱱ ᱛᱟᱦᱮᱱᱟ ᱡᱮ ᱵᱟᱦᱨᱮ ᱨᱮᱱ ᱦᱚᱸᱠᱚ ᱯᱮᱨᱮᱡ ᱫᱟᱲᱮᱭᱟᱜ ᱠᱟᱱ ᱛᱟᱦᱮᱱᱟ᱾ ᱛᱚ ᱚᱱᱠᱟ ᱠᱟᱛᱮ ᱢᱤᱫᱴᱮᱱ ᱵᱟᱨᱭᱟ ᱠᱟᱛᱮ ᱠᱚ ᱵᱚᱞᱚᱜ ᱠᱟᱱ ᱛᱟᱦᱮᱸᱫ ᱢᱤᱫᱴᱮᱱ ᱯᱟᱛᱟ ᱠᱷᱚᱱ᱾ ᱢᱮᱱᱠᱷᱟᱱ ᱱᱤᱛ ᱢᱟ ᱪᱚ ᱱᱚᱣᱟ ᱢᱟ ᱟᱹᱰᱤ ᱢᱟᱨᱟᱝ ᱫᱷᱟᱸᱫᱽᱞᱤ ᱦᱩᱭᱮᱱ, ᱟᱹᱰᱤ ᱢᱟᱨᱟᱝ ᱱᱚᱣᱟ ᱢᱟ ᱜᱷᱚᱴᱟᱞᱟ ᱦᱩᱭᱮᱱ᱾ ᱱᱚᱝᱠᱟ ᱦᱩᱭᱩᱜ ᱠᱷᱟᱱ ᱫᱚ ᱪᱮᱫ ᱟᱵᱚ ᱱᱚᱰᱮᱱ ᱠᱚ ᱦᱚᱲ ᱫᱚ ᱱᱚᱠᱨᱤ ᱜᱮ ᱵᱟᱵᱚᱱ ᱧᱟᱢᱟ? ᱡᱮ ᱢᱤᱫᱴᱮᱱ ᱮᱰᱨᱮᱥ ᱠᱷᱚᱱ ᱜᱮ 73ᱴᱤ ᱦᱚᱲ ᱠᱚ ᱯᱮᱨᱮᱡ ᱠᱮᱫᱟ ᱟᱨ 24ᱴᱤ ᱫᱚ ᱱᱚᱠᱨᱤ ᱠᱚ ᱧᱟᱢ ᱠᱮᱫᱟ᱾ ᱚᱱᱟ ᱦᱚᱸ ᱵᱟᱦᱨᱮ ᱨᱮᱱ ᱠᱟᱱᱟ ᱠᱚ, ᱱᱚᱰᱮᱱᱟᱜ ᱮᱰᱨᱮᱥ ᱛᱮ ᱱᱚᱰᱮ ᱥᱛᱷᱟᱱᱤᱭᱚ ᱱᱤᱣᱟᱥᱤ ᱯᱨᱚᱢᱟᱱ ᱯᱚᱛᱨᱚ ᱠᱚ ᱵᱮᱱᱟᱣ ᱠᱮᱫᱟ᱾ ᱢᱟ, ᱚᱠᱟ ᱞᱮᱠᱟᱱ ᱠᱟᱛᱷᱟ ᱠᱟᱱᱟ? ᱛᱤᱱᱟᱹᱜ ᱢᱟᱨᱟᱝ ᱫᱷᱟᱸᱫᱽᱞᱤ! ᱛᱚ ᱱᱚᱝᱠᱟ ᱡᱩᱫᱤ ᱟᱵᱚᱣᱟᱜ ᱥᱚᱨᱠᱟᱨ ᱨᱮᱜᱮ ᱡᱩᱫᱤ ᱱᱚᱝᱠᱟ ᱫᱚ ᱡᱩᱫᱤ ᱫᱷᱟᱸᱫᱽᱞᱤ ᱦᱩᱭᱩᱜᱼᱟ, ᱱᱚᱝᱠᱟ ᱡᱩᱫᱤ ᱯᱷᱟᱨᱡᱤ ᱯᱨᱚᱢᱟᱱ ᱯᱚᱛᱨᱚ ᱠᱚ ᱵᱮᱱᱟᱣᱟ, ᱰᱩᱯᱞᱤᱠᱮᱴ ᱯᱨᱚᱢᱟᱱ ᱯᱚᱛᱨᱚ ᱠᱚ ᱵᱮᱱᱟᱣᱟ, ᱟᱨ ᱱᱚᱰᱮᱱᱟᱜ ᱱᱚᱠᱨᱤ ᱡᱩᱫᱤ ᱩᱱᱠᱩ ᱵᱟᱦᱨᱮ ᱨᱮᱱ ᱦᱚᱲ ᱠᱚ ᱡᱚᱢ ᱪᱟᱵᱟᱭᱟ, ᱛᱚ ᱯᱷᱤᱨ ᱟᱵᱚ ᱫᱚ ᱪᱮᱫ ᱵᱚᱱ ᱪᱤᱠᱟᱹᱭᱟ? ᱪᱮᱫ ᱵᱚᱱ ᱪᱤᱠᱟᱹᱭᱟ? ᱡᱷᱟᱲᱠᱷᱚᱸᱰ ᱵᱮᱱᱟᱣ ᱠᱟᱛᱮ ᱟᱹᱠᱷᱤᱨ ᱟᱵᱚ ᱞᱟᱹᱜᱤᱫ ᱫᱚ ᱪᱮᱫ ᱦᱩᱭᱱᱟ? ᱪᱮᱫ ᱦᱩᱭᱩᱜ? ᱪᱮᱫ ᱵᱚᱱ ᱪᱤᱠᱟᱹᱭᱟ? ᱡᱷᱟᱲᱠᱷᱚᱸᱰ ᱵᱮᱱᱟᱣ ᱠᱟᱛᱮ ᱦᱚᱸ ᱟᱵᱚ ᱠᱚ ᱠᱚᱨ ᱞᱮᱠᱟ ᱱᱚᱝᱠᱟ ᱵᱚᱱ ᱪᱟᱦᱟᱵ ᱠᱟᱜᱼᱟ᱾ ᱟᱨ ᱵᱟᱦᱨᱮ ᱨᱮᱱ ᱦᱚᱲ ᱫᱚᱠᱚ ᱢᱮᱱᱟ, "ᱦᱮᱸ, ᱟᱯᱮ ᱠᱟᱱᱟ ᱯᱮ ᱡᱷᱟᱲᱠᱷᱚᱸᱰᱤ, ᱟᱯᱮ ᱞᱟᱹᱜᱤᱫ ᱡᱷᱟᱲᱠᱷᱚᱸᱰ ᱵᱮᱱᱟᱣ ᱠᱟᱱᱟ᱾" ᱢᱮᱱᱠᱷᱟᱱ ᱢᱟᱪᱚ ᱟᱵᱚ ᱞᱟᱹᱜᱤᱫ ᱢᱟ ᱡᱷᱟᱲᱠᱷᱚᱸᱰ ᱢᱟ ᱵᱟᱝ ᱵᱮᱱᱟᱣ ᱠᱟᱱ, ᱠᱷᱟᱹᱞᱤ ᱟᱵᱚᱣᱟᱜ ᱢᱟ ᱧᱩᱛᱩᱢ ᱜᱮ᱾ ᱛᱚ ᱚᱱᱟ ᱤᱭᱟᱹᱛᱮ ᱤᱧ ᱦᱮᱢᱚᱱᱛ ᱥᱚᱨᱮᱱ ᱥᱟᱦᱮᱵᱽ ᱴᱷᱮᱱ, ᱦᱮᱢᱚᱱᱛ ᱥᱚᱨᱮᱱ ᱢᱩᱠᱷᱭᱚᱢᱚᱱᱛᱨᱤ ᱥᱟᱶᱛᱮ ᱱᱤᱛᱚᱜ ᱡᱟᱦᱟᱸᱭ ᱥᱚᱨᱠᱟᱨ ᱨᱮ ᱢᱮᱱᱟᱜ ᱠᱚ, ᱡᱚᱛᱚ ᱴᱷᱮᱱ ᱤᱧ ᱟᱨᱫᱟᱥᱚᱜᱼᱟ ᱡᱮ ᱡᱷᱟᱲᱠᱷᱚᱸᱰ ᱯᱚᱱᱚᱛ ᱨᱮᱱ ᱦᱚᱲ ᱪᱮᱫ ᱞᱮᱠᱟ ᱠᱟᱛᱮ ᱪᱟᱹᱠᱨᱤ ᱠᱚ ᱧᱟᱢᱟ, ᱚᱱᱟ ᱞᱟᱹᱜᱤᱫ ᱱᱚᱰᱮ ᱠᱩᱨᱩᱢᱩᱴᱩ ᱦᱩᱭᱩᱜ ᱢᱟ, ᱥᱮ ᱱᱚᱰᱮ ᱡᱟᱦᱟᱸ ᱱᱚᱝᱠᱟ ᱯᱷᱟᱹᱨᱡᱤᱣᱟᱲᱟ ᱦᱩᱭᱩᱜ ᱠᱟᱱᱟ, ᱚᱱᱟᱨᱮ ᱠᱚᱱᱴᱨᱳᱞ ᱦᱩᱭᱩᱜ ᱢᱟ᱾ ᱛᱚᱵᱮ ᱜᱮ ᱡᱷᱟᱲᱠᱷᱚᱸᱰ ᱵᱮᱱᱟᱣ ᱨᱮᱱᱟᱜ ᱠᱩᱠᱢᱩ ᱯᱩᱨᱟᱹᱜᱼᱟ, ᱥᱮ ᱫᱤᱥᱚᱢ ᱜᱩᱨᱩ ᱥᱤᱵᱩ ᱥᱚᱨᱮᱱ ᱥᱮ ᱟᱨᱦᱚᱸ ᱮᱴᱟᱜ ᱠᱚ ᱡᱟᱦᱟᱸᱭ ᱡᱷᱟᱲᱠᱷᱚᱸᱰ ᱟᱱᱫᱳᱞᱚᱱᱠᱟᱨᱤ ᱡᱟᱦᱟᱸᱭ ᱠᱚ ᱠᱩᱠᱢᱩ ᱞᱮᱜᱼᱟ ᱥᱮ ᱠᱚ ᱟᱱᱫᱳᱞᱚᱱ ᱞᱮᱜᱼᱟ, ᱩᱱᱠᱩᱣᱟᱜ ᱠᱩᱠᱢᱩ ᱯᱩᱨᱟᱹᱜᱼᱟ᱾ ᱟᱨ ᱵᱟᱝᱠᱷᱟᱱ ᱫᱚ ᱡᱷᱟᱲᱠᱷᱚᱸᱰ ᱵᱮᱱᱟᱣ ᱠᱟᱛᱮ ᱯᱷᱟᱞᱛᱩ ᱜᱮᱭᱟ, ᱵᱚᱨᱚᱝ ᱱᱚᱣᱟ ᱡᱷᱟᱲᱠᱷᱚᱸᱰ ᱢᱮᱴᱟᱣ ᱠᱟᱛᱮ ᱵᱤᱦᱟᱨ ᱯᱚᱱᱚᱛ ᱜᱮ ᱛᱟᱦᱮᱸ ᱠᱚᱜᱼᱟ, ᱥᱮ ᱤᱭᱩᱯᱤ ᱯᱚᱱᱚᱛ ᱜᱮ ᱛᱟᱦᱮᱸ ᱠᱚᱜᱼᱟ, ᱥᱮ ᱩᱲᱤᱥᱥᱟ ᱯᱚᱱᱚᱛ ᱜᱮ ᱛᱟᱦᱮᱸ ᱠᱚᱜᱼᱟ᱾ ᱛᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫᱮᱜᱼᱟ᱾ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾